ᱱᱚᱜᱼᱚᱭ ᱵᱚᱱ ᱧᱮᱞᱮᱫ ᱱᱚᱣᱟ ᱚᱱᱛᱚᱨ ᱟᱲᱟᱝ ᱤᱭᱩᱴᱩᱵᱽ ᱪᱮᱱᱮᱞ ᱨᱮ ᱟᱞᱮᱭᱟᱜ ᱛᱮᱦᱮᱧ ᱫᱚ ᱠᱟᱹᱣᱰᱤ ᱟᱹᱨᱤ ᱵᱤᱥᱚᱭ ᱛᱮ ᱯᱳᱭᱞᱳ ᱜᱟᱞᱚᱪ ᱟᱠᱷᱲᱟ᱾ ᱟᱨ ᱱᱚᱣᱟ ᱠᱟᱹᱣᱰᱤ ᱟᱹᱨᱤ ᱨᱮᱱᱟᱜ ᱯᱳᱭᱞᱳ ᱜᱟᱞᱚᱪ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱞᱮ ᱪᱟᱞ ᱟᱯᱮ ᱠᱟᱱᱟ᱾ ᱱᱚᱰᱮ ᱟᱵᱚ ᱥᱚᱦᱚᱡ ᱵᱷᱟᱵᱽ ᱛᱮᱵᱚᱱ ᱵᱩᱡᱷᱟᱹᱣᱟ ᱠᱟᱹᱣᱰᱤ ᱟᱹᱨᱤ ᱨᱮᱱᱟᱜ ᱵᱟᱡᱟᱨ ᱟᱨ ᱠᱟᱹᱣᱰᱤ ᱟᱹᱨᱤ ᱨᱮᱱᱟᱜ ᱵᱤᱥᱚᱭ ᱵᱩᱡᱷᱟᱹᱣ ᱨᱮᱱᱟᱜ ᱵᱚᱱ ᱨᱤᱠᱟᱹᱭᱟ᱾ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱚᱪᱟ ᱢᱤᱫ ᱜᱩᱨᱩᱛᱛᱚᱯᱩᱨᱱᱚ ᱠᱟᱹᱣᱰᱤ ᱟᱹᱨᱤ ᱤᱫᱤ ᱠᱟᱛᱮ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱮᱠᱷᱟᱱ ᱟᱥᱚᱜ ᱟᱞᱮ ᱱᱟᱯᱟᱭ ᱥᱟᱺᱦᱤᱡ ᱮᱢ ᱵᱩᱡᱷᱟᱹᱣ ᱫᱟᱲᱮᱭᱟᱜᱼᱟ᱾ ᱟᱨ ᱠᱩᱥᱤᱭᱟᱜ ᱠᱷᱟᱱᱮᱢ ᱞᱟᱭᱤᱠ ᱛᱟᱵᱚᱱ ᱢᱮ, ᱠᱚᱢᱮᱱᱴ ᱛᱟᱵᱚᱱ ᱢᱮ ᱟᱨ ᱥᱟᱵᱥᱠᱨᱟᱭᱤᱵ ᱠᱟᱛᱮ ᱟᱞᱮ ᱥᱟᱶ ᱛᱟᱦᱮᱱ ᱢᱮ ᱱᱚᱝᱠᱟᱱᱟᱜ ᱵᱷᱤᱰᱤᱭᱳ ᱠᱚ ᱧᱟᱢ ᱞᱟᱹᱜᱤᱫ ᱛᱮ᱾ ᱟᱵᱚ ᱥᱟᱶᱛᱟ ᱨᱮ ᱱᱤᱛᱚᱜ ᱦᱚᱸ ᱱᱚᱝᱠᱟᱱ ᱦᱚᱲ ᱢᱮᱱᱟᱜ ᱠᱚᱣᱟ, ᱡᱟᱦᱟᱸᱭ ᱫᱚᱠᱚ ᱢᱮᱱᱟ, "ᱫᱤᱱᱟᱹᱢᱤᱧ ᱠᱟᱹᱢᱤᱭᱟ, ᱫᱤᱱᱟᱹᱢᱤᱧ ᱡᱚᱢᱟ᱾ ᱱᱚᱜᱼᱚᱭ ᱛᱚ ᱱᱚᱝᱠᱟ ᱠᱟᱛᱮ ᱱᱟᱯᱟᱭ ᱜᱮ ᱫᱤᱱ ᱢᱟᱧ ᱠᱷᱟᱸᱰᱟᱣ ᱤᱫᱤᱭᱮᱫᱟ᱾ ᱢᱚᱱᱮ ᱡᱤᱣᱤ ᱛᱮᱢᱟ ᱱᱟᱯᱟᱭ ᱜᱮ ᱢᱮᱱᱟᱜ ᱟᱠᱟᱫᱤᱧᱟ, ᱢᱮᱱᱠᱷᱟᱱ ᱱᱚᱣᱟ ᱵᱟᱭᱟᱨ ᱠᱟᱰᱟ ᱫᱟᱲᱮ ᱦᱚᱲᱢᱚ ᱢᱤᱫ ᱫᱤᱱ ᱫᱚ ᱵᱟᱝ ᱛᱟᱦᱮᱱᱟ᱾ ᱚᱱᱟᱛᱮ ᱦᱟᱯᱮᱱ ᱫᱤᱱ ᱨᱮ ᱱᱚᱣᱟ ᱱᱤᱛᱚᱜ ᱞᱮᱠᱟᱱ ᱫᱤᱱ ᱫᱚ ᱯᱟᱞᱮᱱ ᱵᱟᱝ ᱛᱟᱦᱮᱱ᱾ ᱚᱱᱟᱛᱮ ᱦᱟᱯᱮᱱ ᱫᱤᱱ ᱩᱭᱦᱟᱹᱨ ᱠᱟᱛᱮ ᱡᱚᱢ ᱧᱩ ᱥᱟᱶᱛᱮ ᱟᱢᱟᱜ ᱚᱲᱟᱜ ᱨᱮᱱᱟᱜ ᱥᱟᱢᱟᱡᱤᱠ ᱠᱟᱹᱢᱤ ᱨᱮ ᱵᱚᱦᱚᱜ ᱟᱞᱚᱢ ᱫᱟᱞ ᱛᱟᱢ ᱠᱷᱟᱹᱛᱤᱨ ᱱᱤᱛᱚᱜ ᱠᱷᱚᱱᱟᱜ ᱠᱟᱹᱡ ᱠᱟᱹᱡ ᱯᱚᱭᱥᱟ ᱫᱚ ᱡᱚᱢᱟᱭ ᱢᱮ᱾" ᱟᱫᱚ ᱚᱱᱟ ᱫᱚ ᱦᱩᱭ ᱫᱟᱲᱮᱭᱟᱜᱼᱟ ᱵᱮᱝᱠ ᱨᱮ, ᱵᱟᱝᱠᱷᱟᱱ ᱟᱨᱚ ᱡᱟᱦᱟᱸ ᱨᱮᱜᱮᱢ ᱠᱩᱥᱤᱭᱟᱜ ᱠᱷᱟᱱ ᱚᱸᱰᱮ ᱜᱮ᱾ ᱛᱚᱵᱮ ᱟᱞᱮ ᱫᱚᱞᱮ ᱢᱮᱱᱟ, ᱪᱮᱫ ᱦᱚᱸ ᱵᱟᱢ ᱵᱩᱡᱽ ᱠᱷᱟᱱ ᱟᱢ ᱫᱚ ᱵᱮᱝᱠ ᱨᱮᱜᱮ ᱯᱚᱭᱥᱟ ᱫᱚ ᱫᱚᱦᱚᱭ ᱢᱮ ᱡᱩᱣᱟᱹᱱ ᱩᱢᱮᱨ ᱠᱷᱚᱱ ᱜᱮ, ᱵᱟᱝᱠᱷᱟᱱ ᱯᱚᱨᱮᱢ ᱵᱩᱡᱷᱟᱹᱣᱟ ᱨᱩᱣᱟᱹ ᱦᱟᱹᱥᱩ ᱨᱮ, ᱢᱟᱹᱭ ᱵᱟᱹᱵᱩ ᱛᱟᱠᱚᱣᱟᱜ ᱚᱞᱚᱜ ᱯᱟᱲᱦᱟᱣ ᱨᱮ ᱪᱮᱫ ᱡᱟᱞᱟ ᱨᱮᱢ ᱯᱟᱲᱟᱣ ᱟᱠᱟᱱᱟ᱾ ᱜᱟᱹᱦᱤᱨ ᱥᱟᱺᱦᱤᱡ ᱵᱷᱟᱹᱵᱤᱛᱚᱜ ᱢᱮ᱾ ᱱᱟᱦᱟᱜ ᱱᱚᱣᱟ ᱟᱫᱷᱩᱱᱤᱠ ᱡᱩᱜᱽ ᱨᱮ ᱥᱟᱱᱟᱢ ᱠᱚᱜᱮ ᱟᱹᱰᱤ ᱞᱟᱯᱷᱟᱝ ᱥᱮᱫ ᱠᱚ ᱥᱮᱱ ᱟᱠᱟᱱᱟ, ᱢᱮᱱᱫᱚ ᱦᱟᱱᱟ ᱱᱟᱣᱟ ᱪᱟᱹᱦᱤᱫᱟ ᱦᱚᱸ ᱡᱟᱹᱥᱛᱤ ᱤᱫᱤᱜ ᱠᱟᱱ ᱛᱟᱵᱚᱱᱟ᱾ ᱦᱟᱯᱮᱱ ᱫᱤᱱ ᱨᱮᱦᱚᱸ ᱟᱨᱦᱚᱸ ᱡᱟᱹᱥᱛᱤᱜ ᱛᱟᱵᱚᱱᱟ᱾ ᱡᱟᱦᱟᱱᱟᱜ ᱨᱮᱱᱟᱜ ᱠᱷᱚᱨᱚᱪ ᱦᱚᱸ ᱟᱹᱰᱤ ᱡᱟᱹᱥᱛᱤᱜ ᱠᱟᱱᱟ᱾ ᱢᱮᱱᱠᱷᱟᱱ ᱟᱵᱚᱣᱟᱜ ᱵᱟᱭᱟᱨ ᱠᱟᱰᱟ ᱫᱟᱲᱮ ᱦᱚᱸ ᱵᱟᱹᱭ ᱵᱟᱹᱭ ᱛᱮ ᱠᱚᱢ ᱤᱫᱤᱜ ᱠᱟᱱᱟ ᱥᱮ ᱠᱚᱢ ᱤᱫᱤᱜᱼᱟ᱾ ᱚᱱᱟᱛᱮ ᱵᱮᱝᱠ ᱨᱮ ᱴᱟᱠᱟ ᱡᱚᱢᱟ ᱨᱮᱱᱟᱜ ᱞᱟᱹᱠᱛᱤ ᱢᱮᱱᱟᱜᱼᱟ ᱢᱮᱱᱛᱮ ᱟᱞᱮ ᱞᱮ ᱢᱚᱱᱮᱭᱮᱫᱟ᱾ ᱦᱟᱯᱮᱱ ᱫᱤᱱ ᱨᱮ ᱦᱚᱯᱚᱱ ᱠᱚ, ᱦᱚᱯᱚᱱ ᱮᱨᱟ ᱠᱚ ᱦᱟᱨᱟᱜ ᱠᱟᱱᱟ, ᱩᱱᱠᱩᱣᱟᱜ ᱵᱟᱯᱞᱟ ᱵᱟᱠᱷᱨᱟ ᱛᱮ, ᱢᱮᱱᱫᱚ ᱫᱤᱥᱚᱢ ᱧᱟᱢ ᱟᱠᱚ ᱠᱟᱱᱟ, ᱩᱱᱨᱮ ᱵᱷᱟᱜᱮ ᱞᱮᱠᱟᱱ ᱠᱷᱚᱨᱪᱟ ᱢᱮᱱᱟᱜᱼᱟ᱾ ᱚᱱᱟ ᱫᱚ ᱥᱟᱱᱟᱢ ᱜᱮᱵᱚᱱ ᱵᱟᱲᱟᱭᱟ᱾ ᱡᱟᱦᱟᱸᱛᱮ ᱚᱱᱟ ᱥᱟᱹᱜᱩᱱ ᱠᱟᱹᱢᱤ ᱨᱮ ᱟᱱᱟᱴ ᱟᱞᱚ ᱥᱤᱨᱡᱟᱹᱜ ᱢᱟ, ᱚᱱᱟ ᱠᱷᱟᱹᱛᱤᱨ ᱠᱟᱹᱣᱰᱤ ᱡᱚᱢᱟ ᱞᱟᱹᱠᱛᱤ ᱠᱟᱱᱟ᱾ ᱟᱨ ᱦᱚᱭᱛᱚ ᱢᱚᱱᱮᱭᱮᱫᱟ, ᱟᱞᱮ ᱫᱚᱞᱮ ᱨᱮᱸᱜᱮᱡ ᱜᱮᱭᱟ, ᱚᱠᱟ ᱨᱮᱢᱟ ᱴᱟᱠᱟ ᱯᱚᱭᱥᱟ ᱢᱮᱱᱟᱜ ᱛᱟᱞᱮ, ᱪᱤᱠᱟᱹ ᱛᱮᱞᱮ ᱯᱟᱨᱚᱢᱟ? ᱢᱮᱱᱠᱷᱟᱱ ᱥᱟᱹᱜᱩᱱ ᱠᱟᱹᱢᱤ ᱨᱮᱱᱟᱜ ᱨᱟᱹᱥᱠᱟᱹ ᱠᱷᱟᱹᱛᱤᱨ ᱦᱚᱲ ᱴᱷᱮᱱ ᱩᱫᱷᱟᱹᱨ ᱯᱟᱧᱪᱟ ᱦᱚᱸᱢ ᱦᱟᱛᱟᱣ ᱮᱫᱟ, ᱟᱨ ᱵᱟᱝᱠᱷᱟᱱᱮᱢ ᱦᱟᱛᱟᱣᱟ᱾ ᱵᱟᱝ ᱠᱩᱲᱟᱹᱜ ᱠᱟᱱ ᱨᱮᱦᱚᱸ ᱦᱟᱥᱟ ᱡᱟᱭᱜᱟᱢ ᱵᱚᱱᱫᱚᱠ ᱮᱫᱟ᱾ ᱥᱟᱹᱜᱩᱱ ᱠᱟᱹᱢᱤ ᱥᱩᱥᱟᱹᱨ ᱞᱟᱹᱜᱤᱫ ᱛᱮ ᱟᱢᱟᱜ ᱯᱚᱨᱤᱠᱚᱞᱯᱚᱱᱟ ᱚᱵᱷᱟᱵ ᱛᱮ, ᱩᱭᱦᱟᱹᱨ ᱵᱷᱟᱵᱽᱱᱟ ᱚᱵᱷᱟᱵ ᱛᱮ, ᱢᱟᱹᱱᱢᱤ ᱦᱩᱭ ᱠᱟᱛᱮ ᱢᱟᱹᱱᱢᱤ ᱞᱮᱠᱟ ᱵᱟᱝ ᱩᱭᱦᱟᱹᱨ ᱠᱷᱟᱹᱛᱤᱨ ᱛᱮᱦᱮᱧ ᱟᱢᱟᱜ ᱱᱚᱝᱠᱟᱱ ᱫᱚᱥᱟ ᱦᱩᱭᱩᱜ ᱠᱟᱱ ᱛᱟᱢᱟ, ᱡᱟᱦᱟᱸ ᱫᱚ ᱦᱩᱭᱩᱜ ᱠᱟᱱᱟ ᱥᱟᱹᱜᱩᱱ ᱠᱟᱹᱢᱤ ᱥᱩᱥᱟᱹᱨ ᱛᱮ ᱟᱢᱟᱜ ᱫᱚ ᱡᱷᱚᱛᱚ ᱠᱷᱚᱱᱟᱜ ᱢᱟᱨᱟᱝ ᱫᱮᱱᱟ ᱨᱮᱢ ᱯᱟᱲᱟᱣ ᱟᱠᱟᱱᱟ᱾ ᱚᱱᱟᱛᱮ ᱱᱟᱣᱟ ᱵᱟᱯᱞᱟ ᱟᱹᱜᱩ ᱵᱟᱹᱦᱩ ᱦᱚᱸ ᱥᱮ ᱠᱤᱢᱤᱱ ᱦᱚᱸ ᱮᱴᱟᱜ ᱦᱚᱲ ᱴᱷᱮᱱ, ᱢᱮᱱᱫᱚ ᱪᱟᱥᱟ ᱛᱤᱞᱤ ᱛᱟᱢᱞᱤ ᱴᱷᱮᱱ ᱠᱟᱹᱢᱤᱢ ᱠᱩᱞᱮ ᱠᱟᱱᱟ᱾ ᱩᱱᱟᱹᱜ ᱦᱟᱢᱟᱞ ᱠᱟᱹᱢᱤ ᱩᱱᱤ ᱱᱟᱣᱟ ᱠᱤᱢᱤᱱ ᱫᱟᱲᱮᱭᱟᱜ ᱟᱭ ᱥᱮ ᱵᱟᱭ ᱫᱟᱲᱮᱭᱟᱜᱼᱟ, ᱟᱨ ᱵᱟᱭ ᱫᱟᱲᱮᱭᱟᱜ ᱠᱟᱱ ᱨᱮᱦᱚᱸᱭ ᱫᱷᱩᱨᱟᱹᱣ ᱟᱠᱟᱱᱟ, ᱡᱟᱛᱮ ᱚᱲᱟᱜ ᱦᱚᱲ ᱟᱞᱚ ᱠᱚ ᱢᱮᱱ ᱫᱟᱲᱮᱭᱟᱜ ᱢᱟ, ᱠᱤᱢᱤᱱ ᱫᱚᱭ ᱜᱟᱹᱲᱭᱟᱹ ᱜᱮ ᱛᱟᱞᱮᱭᱟ᱾ ᱚᱱᱟ ᱵᱚᱛᱚᱨ ᱛᱮ, ᱞᱟᱡᱟᱣ ᱛᱮ ᱩᱱᱤ ᱦᱚᱸ ᱠᱟᱬᱟ ᱞᱮᱠᱟᱭ ᱠᱷᱟᱴᱟᱜ ᱠᱟᱱᱟ᱾ ᱟᱨ ᱡᱟᱦᱟᱸᱭ ᱠᱚᱫᱚ ᱚᱱᱠᱟ ᱵᱟᱠᱚ ᱠᱟᱹᱢᱤ ᱫᱟᱲᱮᱭᱟᱜ ᱠᱟᱱᱟ, ᱛᱟᱦᱞᱮ ᱩᱱᱠᱩᱣᱟᱜ ᱥᱚᱝᱥᱟᱨ ᱫᱚ ᱨᱟᱹᱯᱩᱫᱚᱜ ᱠᱟᱱ ᱜᱮᱭᱟ᱾ ᱚᱱᱟ ᱨᱮᱱᱟᱜ ᱠᱟᱨᱚᱱ ᱫᱚ ᱚᱲᱟᱜ ᱨᱤᱱᱤᱡ ᱡᱟᱦᱟᱸᱭ ᱜᱟᱹᱞᱤᱢ ᱥᱮ ᱢᱮᱱᱟᱜ ᱠᱚᱣᱟ ᱚᱲᱟᱜ ᱨᱮᱱ ᱟᱨ ᱦᱚᱲ ᱠᱚ, ᱩᱱᱠᱩ ᱥᱟᱱᱟᱢ ᱦᱚᱲᱟᱜ ᱫᱟᱭᱵᱷᱟᱨ ᱠᱟᱱ ᱜᱮᱭᱟ᱾ ᱚᱱᱟᱛᱮ ᱵᱤᱪᱟᱹᱨ ᱠᱟᱛᱮ, ᱩᱭᱦᱟᱹᱨ ᱠᱟᱛᱮ ᱧᱮᱞ ᱛᱟᱵᱚᱱ ᱯᱮ, ᱦᱟᱯᱮᱱ ᱫᱤᱱ ᱚᱠᱟ ᱞᱮᱠᱟ ᱛᱮᱵᱚᱱ ᱯᱟᱨᱚᱢᱟ ᱱᱟᱭᱛᱮ ᱱᱟᱯᱟᱭ ᱛᱮ, ᱚᱱᱟ ᱨᱮᱱᱟᱜ ᱩᱭᱦᱟᱹᱨ ᱵᱷᱟᱵᱽᱱᱟ ᱦᱚᱸ ᱦᱟᱛᱟᱣ ᱱᱤᱛᱚᱜ ᱜᱮ ᱞᱟᱹᱠᱛᱤ ᱠᱟᱱᱟ᱾ ᱟᱵᱚ ᱫᱚᱵᱚᱱ ᱨᱮᱸᱜᱮᱡ ᱪᱟᱞᱟᱜ ᱠᱟᱱᱟ᱾ ᱚᱱᱟ ᱨᱮᱸᱜᱮᱡ ᱱᱟᱪᱟᱨ ᱠᱷᱚᱱᱟᱜ ᱵᱟᱧᱪᱟᱣ ᱞᱟᱹᱜᱤᱫ ᱟᱵᱚ ᱡᱟᱦᱟᱸ ᱞᱟᱹᱠᱛᱤ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱦᱟᱯᱮᱱ ᱫᱤᱱ ᱩᱭᱦᱟᱹᱨ ᱠᱟᱛᱮ ᱯᱚᱭᱥᱟ ᱠᱟᱹᱡ ᱠᱟᱹᱡ ᱛᱮ ᱵᱚᱱ ᱡᱚᱢᱟᱭᱟ᱾ ᱦᱩᱭ ᱫᱟᱲᱮᱭᱟᱜᱼᱟ ᱵᱮᱝᱠ ᱨᱮ, ᱦᱩᱭ ᱫᱟᱲᱮᱭᱟᱜᱼᱟ ᱯᱳᱥᱴ ᱚᱯᱷᱤᱥ ᱨᱮ᱾ ᱟᱫᱚ ᱟᱵᱚ ᱟᱹᱰᱤ ᱦᱚᱲ ᱱᱚᱝᱠᱟ ᱵᱚᱱ ᱢᱚᱱᱮ ᱫᱟᱲᱮᱭᱟᱜᱼᱟ, ᱵᱮᱝᱠ ᱨᱮ ᱵᱟᱝ ᱠᱟᱛᱮᱫ, ᱯᱳᱥᱴ ᱚᱯᱷᱤᱥ ᱨᱮ ᱵᱟᱝ ᱠᱟᱛᱮᱫ, ᱮᱴᱟᱜ ᱡᱟᱦᱟᱸ ᱨᱮᱦᱚᱸ ᱛᱚ ᱴᱟᱠᱟ ᱫᱚᱞᱮ ᱡᱚᱢᱟ ᱫᱟᱲᱮᱭᱟᱜ ᱜᱮᱭᱟ᱾ ᱡᱟᱦᱟᱸᱭ ᱠᱚ ᱚᱱᱠᱟ ᱵᱩᱫᱽᱫᱷᱤ ᱠᱚ ᱢᱮᱱᱟᱜ ᱛᱟᱵᱚᱱᱟ, ᱩᱱᱠᱩ ᱢᱟᱵᱚᱱ ᱡᱚᱢᱟ ᱫᱟᱲᱮᱭᱟᱜ ᱜᱮᱭᱟ᱾ ᱮᱱᱛᱮ ᱨᱮᱦᱚᱸ ᱪᱚᱴ ᱠᱚᱨᱮ ᱵᱟᱝ ᱵᱤᱪᱟᱹᱨ ᱠᱟᱛᱮᱫ ᱚᱱᱠᱟ ᱫᱚ ᱴᱟᱠᱟ ᱟᱞᱚᱵᱚᱱ ᱡᱚᱢᱟᱭ ᱢᱟ᱾ ᱟᱨ ᱡᱟᱦᱟᱸᱭ ᱠᱚ ᱚᱠᱟ ᱠᱚᱨᱮ ᱴᱟᱠᱟ ᱫᱚᱦᱚ ᱞᱮᱠᱷᱟᱱ ᱵᱷᱟᱜᱤᱜᱼᱟ, ᱚᱱᱟ ᱠᱚ ᱵᱟᱵᱚᱱ ᱵᱟᱲᱟᱭᱟ, ᱩᱱᱠᱩ ᱴᱷᱮᱱ ᱫᱚ ᱵᱮᱝᱠ ᱟᱨ ᱯᱳᱥᱴ ᱚᱯᱷᱤᱥ ᱜᱮ ᱵᱷᱟᱜᱮᱭᱟ᱾ ᱟᱞᱮᱭᱟᱜ ᱢᱮᱱ ᱫᱚ ᱡᱟᱦᱟᱸᱭ ᱠᱚ ᱟᱭᱟᱜ ᱥᱚᱝᱥᱟᱨ ᱨᱮᱱᱟᱜ ᱢᱟᱨᱟᱝ ᱥᱮ ᱞᱟᱹᱠᱛᱤ ᱨᱮ ᱡᱟᱛᱮ ᱵᱟᱹᱫᱽ ᱵᱟᱹᱭᱦᱟᱹᱲ ᱵᱚᱱᱫᱚᱠ ᱟᱞᱚ ᱦᱩᱭᱩᱜ ᱛᱟᱭ ᱢᱟ, ᱦᱚᱲ ᱴᱷᱮᱱ ᱩᱫᱷᱟᱹᱨ ᱯᱟᱧᱪᱟ ᱟᱞᱚ ᱦᱩᱭᱩᱜ ᱛᱟᱭ ᱢᱟ, ᱚᱱᱟ ᱨᱮᱱᱟᱜ ᱩᱭᱦᱟᱹᱨ ᱟᱡ ᱵᱚᱦᱚᱜ ᱨᱮ ᱵᱚᱞᱚᱣᱟᱭ ᱢᱟ᱾ ᱟᱭᱟᱜ ᱚᱱᱟ ᱠᱟᱹᱢᱤ ᱱᱟᱯᱟᱭ ᱛᱮ ᱥᱩᱥᱟᱹᱨ ᱫᱟᱲᱮᱭᱟᱜ ᱢᱟᱭ᱾ ᱦᱚᱱ ᱠᱚ, ᱦᱚᱯᱚᱱ ᱠᱚ, ᱠᱤᱢᱤᱱ ᱠᱚ, ᱢᱮᱱᱫᱚ ᱛᱤᱞᱤ ᱛᱟᱢᱞᱤ ᱪᱟᱥᱟ ᱴᱷᱮᱱ ᱟᱞᱚᱭ ᱠᱩᱞ ᱠᱚᱢᱟ, ᱥᱮ ᱟᱭᱟᱜ ᱵᱚᱦᱚᱜ ᱟᱞᱚ ᱛᱤᱨᱩᱵᱚᱜ ᱛᱟᱭ ᱢᱟ, ᱢᱮᱱᱫᱚ ᱩᱱᱤ ᱜᱟᱹᱞᱤᱢ ᱥᱮ ᱚᱱᱟ ᱨᱮᱱ ᱚᱲᱟᱜ ᱦᱚᱲ, ᱜᱤᱫᱽᱨᱟᱹ ᱠᱚᱴᱷᱮᱱ, ᱠᱤᱢᱤᱱ ᱠᱚᱴᱷᱮᱱ, ᱡᱟᱶᱟᱭ ᱜᱚᱢᱠᱮ ᱠᱚᱴᱷᱮᱱ ᱵᱚᱦᱚᱜ ᱟᱞᱚ ᱛᱤᱨᱩᱵᱚᱜ ᱛᱟᱠᱚ ᱢᱟ᱾ ᱚᱱᱟ ᱟᱥᱟ ᱫᱚᱦᱚ ᱠᱟᱛᱮᱫ ᱜᱮ ᱛᱮᱦᱮᱧᱟᱜ ᱱᱚᱣᱟ ᱦᱩᱰᱤᱧ ᱢᱟᱪᱷᱟ ᱯᱟᱹᱭᱞᱟᱹ ᱠᱟᱹᱣᱰᱤ ᱟᱹᱨᱤ ᱨᱮᱱᱟᱜ ᱜᱟᱞᱚᱪ ᱟᱠᱷᱲᱟ ᱫᱚ ᱱᱚᱰᱮ ᱜᱮᱞᱮ ᱢᱩᱪᱟᱹᱫ ᱮᱫᱟ᱾ ᱫᱷᱳᱨᱡᱚ ᱠᱟᱛᱮ ᱢᱩᱪᱟᱹᱫ ᱫᱷᱟᱹᱵᱤᱡ ᱚᱠᱛᱚ ᱮᱢ ᱠᱟᱛᱮ ᱥᱮ ᱧᱮᱞ ᱠᱷᱟᱹᱛᱤᱨ ᱛᱮ ᱟᱞᱮ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ᱾ ᱠᱟᱹᱣᱰᱤ ᱟᱹᱨᱤᱢ ᱵᱩᱡᱷᱟᱹᱣ ᱞᱮᱠᱷᱟᱱ ᱟᱢ ᱠᱟᱹᱣᱰᱤ ᱟᱹᱨᱤ ᱵᱤᱥᱚᱭ ᱛᱮ ᱥᱤᱫᱽᱫᱷᱟᱱᱛᱚ ᱦᱟᱛᱟᱣ ᱥᱚᱦᱚᱡᱚᱜ ᱛᱟᱢᱟ᱾ ᱚᱱᱟᱛᱮ ᱠᱟᱹᱣᱰᱤ ᱟᱹᱨᱤ ᱥᱮᱬᱟᱭ ᱢᱮ ᱟᱨ ᱞᱟᱦᱟᱜ ᱢᱮ᱾ ᱟᱢᱟᱜ ᱫᱟᱢᱟᱱ ᱢᱚᱛᱟᱢᱚᱛ ᱦᱚᱸ ᱠᱚᱢᱮᱱᱴ ᱛᱟᱞᱟᱛᱮ ᱚᱞ ᱠᱩᱞ ᱟᱞᱮ ᱢᱮ᱾ ᱱᱚᱣᱟ ᱵᱷᱤᱰᱤᱭᱳ ᱡᱩᱫᱤ ᱟᱢᱟᱜ ᱢᱚᱱᱮ ᱦᱩᱭᱩᱜ ᱠᱟᱱᱟ ᱟᱢᱟᱜ ᱩᱯᱚᱠᱟᱨ ᱦᱩᱭ ᱫᱟᱲᱮᱭᱟᱜᱼᱟ ᱥᱮ ᱟᱨ ᱵᱟᱝ ᱡᱟᱦᱟᱸᱭᱟᱜ ᱵᱷᱟᱹᱞᱟᱹᱭ ᱦᱩᱭ ᱫᱟᱲᱮᱭᱟᱜᱼᱟ, ᱛᱟᱦᱚᱞᱮ ᱞᱟᱭᱤᱠ ᱠᱟᱛᱮ, ᱥᱮᱭᱟᱨ ᱠᱟᱛᱮ ᱯᱟᱥᱱᱟᱣ ᱜᱚᱫ ᱠᱟᱛᱟᱵᱚᱱ ᱢᱮ ᱟᱨ ᱥᱟᱵᱥᱠᱨᱟᱭᱤᱵ ᱠᱟᱛᱮ ᱟᱵᱚ ᱥᱟᱶ ᱟᱢ ᱦᱚᱸ ᱡᱚᱲᱟᱣ ᱛᱟᱦᱮᱱ ᱛᱟᱵᱚᱱ ᱢᱮ᱾ ᱛᱟᱭᱚᱢ ᱫᱟᱨᱟᱢ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱛᱟᱦᱚᱞᱮ ᱛᱮᱦᱮᱧ ᱫᱚ ᱱᱩᱱᱟᱹᱜ ᱫᱷᱟᱹᱵᱤᱡ ᱜᱮ᱾ ᱡᱚᱦᱟᱨ᱾